ᱡᱷᱟᱹᱱᱴᱤ ᱞᱮ ᱮᱴᱮᱫ ᱞᱟᱹᱜᱤᱫ᱾ ᱡᱷᱟᱹᱱᱴᱤ ᱞᱮ ᱮᱴᱮᱫ ᱞᱟᱹᱜᱤᱫ᱾ ᱥᱟᱱᱟᱢ ᱵᱚᱭᱦᱟ ᱢᱤᱥᱨᱟ ᱠᱚᱴᱷᱮᱱ ᱤᱧᱟᱹᱜ ᱞᱟᱥᱟᱲᱦᱮᱫ ᱜᱮ ᱜᱚᱰ ᱡᱚᱦᱟᱨ, ᱥᱟᱶᱛᱮ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱚᱲᱟᱜ ᱨᱮᱜᱮ ᱱᱟᱦᱟᱜ ᱢᱮᱱᱟᱜ ᱞᱤᱧᱟ ᱟᱹᱞᱤᱧ ᱵᱟᱨ ᱦᱚᱲ ᱜᱮ, ᱱᱩᱭ ᱛᱚᱨᱟ ᱱᱩᱭ ᱦᱤᱨᱳ ᱥᱟᱞᱟᱜ᱾ ᱟᱨ ᱦᱩᱰᱤᱧ ᱟᱭᱳ ᱛᱟᱞᱮ ᱚᱝᱜᱚᱱᱵᱟᱲᱤ ᱱᱟᱦᱟᱜ ᱮ ᱪᱟᱞᱟᱣ ᱟᱠᱟᱱᱟ, ᱟᱨ ᱢᱤᱫ ᱦᱚᱲ ᱫᱚ ᱱᱟᱦᱟᱜ, ᱟᱨ ᱢᱤᱫ ᱦᱚᱲ ᱫᱚ ᱱᱟᱦᱟᱜ ᱪᱟᱞᱟᱣ ᱟᱠᱟᱱᱟ, ᱩᱱᱤ ᱫᱚ ᱵᱟᱹᱫᱽ ᱛᱟᱞᱮ, ᱩᱱᱤ ᱫᱚ ᱠᱟᱹᱢᱤ ᱪᱟᱞᱟᱣ ᱟᱠᱟᱱᱟ ᱛᱟᱞᱮ᱾ ᱟᱨ ᱱᱤᱛᱚᱜ ᱫᱚ ᱱᱟᱦᱟᱜ ᱟᱹᱞᱤᱧ ᱫᱚ ᱚᱸᱰᱮ ᱡᱷᱟᱹᱱᱴᱤ ᱱᱟᱦᱟᱜ ᱞᱤᱧ ᱮᱴᱮᱫ ᱧᱚᱜᱟ᱾ ᱵᱟᱹᱵᱩ, ᱡᱷᱟᱹᱱᱴᱤ ᱠᱚᱞᱟᱝ ᱮᱴᱮᱫ ᱧᱚᱜᱟ ᱥᱮ? ᱦᱚᱸ, ᱚᱠᱟᱱᱟ ᱥᱟᱹᱣᱲᱤ? ᱥᱟᱹᱣᱲᱤ ᱱᱚᱜᱼᱚᱭ ᱛᱟᱨᱟ᱾ ᱦᱮᱸ᱾ ᱱᱚᱜᱼᱚᱭ᱾ ᱚᱱᱟ ᱡᱷᱟᱹᱱᱴᱤ ᱠᱚᱫᱚ ᱱᱟᱦᱟᱜ ᱵᱟᱝᱟ, ᱠᱷᱩᱱᱴᱤ ᱜᱮ ᱱᱟᱦᱟᱜ ᱞᱤᱧ ᱵᱤᱫᱟ᱾ ᱟᱨ ᱚᱱᱟ ᱠᱷᱩᱱᱴᱤ ᱵᱤᱫ ᱠᱟᱛᱮ ᱱᱟᱦᱟᱜ ᱚᱱᱟ ᱡᱟᱸᱜᱮ ᱠᱚᱞᱤᱧ ᱥᱤᱫᱷᱟᱹᱭᱟ᱾ ᱟᱫᱚ ᱛᱮᱦᱮᱧ ᱫᱚ ᱚᱱᱟ ᱜᱮ ᱱᱟᱦᱟᱜ ᱵᱚ ᱧᱮᱞ ᱥᱟᱸᱜᱮ ᱡᱚᱛᱚ ᱦᱚᱲ ᱠᱚᱛᱮ᱾ ᱱᱤᱛᱚᱜ ᱫᱚ ᱱᱟᱦᱟᱜ ᱱᱚᱜᱼᱚ ᱱᱚᱰᱮ ᱱᱟᱦᱟᱜ ᱤᱧ ᱞᱟ ᱦᱩᱭ ᱜᱚᱫ ᱟᱠᱟᱫ ᱱᱟᱦᱟᱜ, ᱟᱨ ᱱᱚᱰᱮ ᱱᱟᱦᱟᱜ ᱠᱷᱩᱱᱴᱤ ᱱᱟᱦᱟᱜ ᱤᱧ ᱵᱤᱫᱟ᱾ ᱟᱨ ᱡᱟᱦᱟᱸ ᱛᱤᱱᱟᱹᱜ ᱱᱟᱦᱟᱜ ᱠᱷᱩᱱᱴᱤ ᱱᱟᱦᱟᱜ ᱨᱟᱹᱯᱩᱫ ᱟᱠᱟᱱᱟ ᱟᱨ ᱡᱟᱸᱜᱮ ᱠᱚ ᱨᱟᱹᱯᱩᱫ ᱟᱠᱟᱱᱟ ᱱᱟᱦᱟᱜ, ᱚᱱᱟ ᱠᱚ ᱡᱚᱛᱚ ᱱᱟᱦᱟᱜ ᱞᱤᱧ ᱞᱟᱜᱟᱣ ᱦᱩᱭ ᱞᱮᱠᱷᱟᱱ ᱟᱫᱚ ᱢᱤᱫ ᱡᱚᱠᱷᱟ ᱱᱟᱦᱟᱜ ᱞᱤᱧ ᱫᱮᱠᱷᱟᱣ ᱟᱯᱮᱭᱟ᱾ ᱟᱫᱚ ᱱᱚᱣᱟ ᱫᱚ ᱱᱟᱦᱟᱜ ᱞᱤᱧ ᱫᱮᱠᱷᱟᱣ ᱧᱚᱜᱮᱜᱼᱟ, ᱱᱚᱰᱮ ᱠᱷᱚᱱᱟᱜ ᱞᱤᱧ ᱮᱦᱚᱵ ᱠᱮᱜᱼᱟ, ᱚᱱᱟ ᱪᱤᱠᱟᱹ ᱤᱫᱤ ᱠᱟᱛᱮ ᱱᱟᱦᱟᱜ ᱞᱤᱧ ᱫᱮᱠᱷᱟᱣᱮᱜᱼᱟ ᱱᱚᱰᱮ ᱠᱷᱚᱱᱟᱜ ᱫᱚ᱾ ᱟᱨ ᱴᱷᱤᱠ ᱜᱮᱭᱟ, ᱟᱫᱚ ᱱᱟᱦᱟᱜ ᱰᱷᱚᱰᱟ ᱠᱚ ᱱᱟᱦᱟᱜ ᱤᱧ ᱞᱟ ᱦᱩᱭ ᱟᱠᱟᱜᱼᱟ᱾ ᱛᱚ ᱠᱷᱩᱱᱴᱤ ᱱᱟᱦᱟᱜ ᱞᱤᱧ ᱞᱟᱜᱟᱣᱟ, ᱛᱟᱨᱯᱚᱨᱮ ᱟᱨ ᱵᱟᱫ ᱵᱟᱹᱠᱤ ᱫᱚ ᱱᱟᱦᱟᱜ ᱞᱟᱜᱟᱣ ᱦᱩᱭ ᱠᱟᱛᱮ ᱱᱟᱦᱟᱜ ᱞᱤᱧ ᱫᱮᱠᱷᱟᱣ ᱟᱯᱮᱭᱟ᱾ ᱟᱨ ᱱᱤᱛᱚᱜ ᱫᱚ ᱱᱟᱦᱟᱜ ᱱᱚᱜᱼᱚᱭ 12ᱴᱟ, 12:30 ᱱᱟᱦᱟᱜ ᱵᱟᱡᱟᱣ ᱜᱚᱫ ᱮᱱ ᱜᱮᱭᱟ᱾ ᱟᱨ ᱱᱤᱛᱚᱜ ᱫᱚ ᱱᱟᱦᱟᱜ ᱩᱢᱩᱜ ᱱᱟᱦᱟᱜ ᱞᱮ ᱪᱟᱞᱟᱜ ᱠᱟᱱᱟ᱾ ᱟᱨ ᱩᱢ ᱵᱟᱲᱟ ᱦᱮᱡ ᱠᱟᱛᱮ ᱱᱟᱦᱟᱜ ᱫᱟᱠᱟ ᱠᱚ ᱡᱚᱢ ᱵᱟᱲᱟ ᱠᱟᱛᱮ ᱱᱟᱦᱟᱜ, ᱟᱨ ᱡᱟᱦᱟᱸ ᱛᱤᱱᱟᱹᱜ ᱱᱟᱦᱟᱜ ᱠᱷᱩᱱᱴᱤ ᱠᱚ ᱵᱟᱭ ᱵᱮᱫ ᱟᱠᱟᱱᱟ, ᱚᱱᱟ ᱠᱚ ᱱᱟᱦᱟᱜ ᱤᱧ ᱵᱮᱫᱟ᱾ ᱴᱷᱤᱠ ᱜᱮᱭᱟ ᱛᱟᱵᱚ, ᱟᱨ ᱱᱤᱛᱚᱜ ᱫᱚ ᱱᱟᱦᱟᱜ ᱩᱢᱩᱜ ᱞᱮ ᱪᱟᱞᱟᱣ ᱞᱮᱱ ᱜᱮ, ᱟᱨ ᱵᱟᱫ ᱵᱟᱹᱠᱤ ᱠᱟᱹᱢᱤ ᱱᱟᱦᱟᱜ ᱵᱚ ᱧᱮᱞᱟ, ᱟᱨ ᱵᱟᱫ ᱵᱟᱹᱠᱤ ᱵᱚ ᱠᱟᱛᱷᱟᱜᱼᱟ᱾ ᱱᱤᱛᱚᱜ ᱫᱚ ᱱᱟᱦᱟᱜ ᱦᱩᱰᱤᱧ ᱠᱩᱲᱤ ᱜᱤᱫᱽᱨᱟᱹ ᱦᱚᱸ ᱥᱠᱩᱞ ᱠᱷᱚᱱᱟᱜ ᱦᱮᱡ ᱟᱠᱟᱱᱟ᱾ ᱩᱢᱩᱜ ᱠᱷᱚᱱᱟᱜ ᱱᱟᱦᱟᱜ ᱞᱮ ᱦᱮᱡ ᱮᱱᱟ, ᱟᱫᱚ ᱱᱤᱛᱚᱜ ᱫᱚ ᱱᱟᱦᱟᱜ ᱫᱟᱠᱟ ᱱᱟᱦᱟᱜ ᱞᱮ ᱡᱚᱢ ᱧᱚᱜᱟ᱾ ᱟᱨ ᱫᱟᱠᱟ ᱡᱚᱢ ᱵᱟᱲᱟ ᱠᱟᱛᱮ ᱱᱟᱦᱟᱜ ᱟᱨ ᱵᱟᱫ ᱵᱟᱹᱠᱤ ᱱᱟᱦᱟᱜ ᱞᱮ ᱠᱟᱹᱢᱤᱭᱟ᱾ ᱴᱷᱤᱠ ᱜᱮᱭᱟ ᱛᱟᱵᱚ, ᱧᱮᱞ ᱧᱚᱜᱟ ᱵᱚ ᱫᱟᱠᱟ ᱡᱚᱢ ᱠᱚ ᱪᱮᱫ ᱱᱟᱦᱟᱜ ᱞᱮ ᱩᱛᱩ ᱟᱠᱟᱜᱼᱟ᱾ ᱱᱤᱛᱚᱜ ᱫᱚ ᱱᱟᱦᱟᱜ ᱫᱟᱠᱟ ᱡᱚᱢ ᱱᱟᱦᱟᱜ ᱞᱮ ᱫᱩᱲᱩᱵ ᱟᱠᱟᱱᱟ᱾ ᱟᱨ ᱛᱮᱦᱮᱧ ᱱᱟᱦᱟᱜ ᱞᱮ ᱩᱛᱩ ᱟᱠᱟᱜᱼᱟ ᱱᱚᱜᱼᱚᱭ ᱦᱚᱛᱚᱫ ᱩᱛᱩ᱾ ᱟᱨ ᱱᱩᱭ ᱫᱚ ᱱᱟᱦᱟᱜ ᱮ ᱡᱚᱢ ᱪᱟᱵᱟ ᱟᱠᱟᱫ ᱛᱟᱞᱮ, ᱮᱠᱷᱮᱱ ᱫᱟᱠᱟ ᱜᱮ ᱧᱮᱞᱚᱜ ᱠᱟᱱᱟ, ᱥᱚᱲᱮ ᱟᱠᱟᱫ ᱱᱟᱦᱟᱜ ᱛᱟᱞᱮ᱾ ᱟᱨ ᱱᱩᱭ ᱡᱷᱟᱲᱠᱷᱚᱸᱰ ᱠᱚᱲᱟ ᱦᱤᱨᱳ, ᱱᱩᱭ ᱦᱚᱸ ᱯᱩᱨᱟᱹ ᱱᱟᱦᱟᱜ ᱮ ᱡᱚᱢ ᱞᱟᱹᱜᱤᱫ, ᱢᱟᱱᱮ ᱧᱮᱞ ᱯᱮ ᱛᱟᱵᱚ, ᱯᱩᱨᱟᱹ ᱦᱚᱛᱚᱫ ᱩᱛᱩ ᱥᱟᱞᱟᱜ ᱱᱟᱦᱟᱜ ᱞᱮ ᱡᱚᱢᱮᱜᱼᱟ ᱱᱤᱛᱚᱜ ᱫᱚ᱾ ᱟᱨ ᱫᱟᱠᱟ ᱠᱚ ᱱᱟᱦᱟᱜ ᱞᱮ ᱡᱚᱢ ᱦᱩᱭ ᱞᱮᱱᱠᱷᱟᱱ ᱛᱟᱨᱯᱚᱨᱮ ᱵᱟᱫ ᱵᱟᱹᱠᱤ ᱱᱟᱦᱟᱜ ᱵᱚ ᱠᱟᱛᱷᱟᱜᱼᱟ᱾ ᱟᱨ ᱪᱮᱫ ᱠᱚ ᱱᱟᱦᱟᱜ ᱞᱮ ᱪᱤᱠᱟᱹᱭᱟ ᱧᱮᱞᱟᱵᱚᱱ ᱱᱟᱦᱟᱜ, ᱢᱟᱲᱟᱝ ᱥᱮᱫ ᱵᱚ ᱧᱮᱞ ᱤᱫᱤ ᱢᱟ᱾ ᱡᱷᱟᱹᱱᱴᱤ ᱞᱮ ᱮᱴᱮᱫ ᱞᱟᱹᱜᱤᱫ᱾ ᱡᱷᱟᱹᱱᱴᱤ ᱞᱮ ᱮᱴᱮᱫ ᱞᱟᱹᱜᱤᱫ᱾ ᱦᱚᱸ, ᱟᱫᱚ ᱱᱩᱠᱤᱱ ᱦᱚᱸ ᱱᱟᱦᱟᱜ ᱠᱤᱱ ᱵᱟᱰᱟᱭ ᱫᱟᱲᱮᱭᱟᱜ ᱠᱟᱱ ᱜᱮᱭᱟ ᱱᱟᱦᱟᱜ ᱡᱮ ᱵᱟᱝᱟ ᱫᱟᱠᱟ ᱡᱚᱢ ᱱᱟᱦᱟᱜ ᱞᱮ, ᱦᱳᱭ, ᱫᱟᱠᱟ ᱡᱚᱢ ᱞᱮ ᱩᱴᱷᱟᱹᱣ ᱞᱮᱱᱠᱷᱟᱱ ᱱᱟᱦᱟᱜ ᱟᱫᱚ ᱡᱷᱟᱹᱱᱴᱤ ᱱᱟᱦᱟᱜ ᱞᱮ ᱮᱴᱮᱫᱟ᱾ ᱟᱨ ᱴᱷᱤᱠ ᱜᱮᱭᱟ ᱛᱚᱵᱮ, ᱫᱟᱠᱟ ᱱᱟᱦᱟᱜ ᱞᱮ ᱡᱚᱢ ᱦᱩᱭ ᱞᱮᱜᱮ ᱛᱚᱵᱮ᱾ ᱛᱮᱦᱮᱧ ᱫᱚ ᱱᱟᱦᱟᱜ ᱱᱚᱜᱼᱚ ᱱᱚᱝᱠᱟ ᱠᱷᱩᱱᱴᱤ ᱡᱟᱸᱜᱮ ᱠᱚᱜᱮ ᱱᱟᱦᱟᱜ ᱤᱧ ᱥᱚᱡᱷᱮ ᱵᱟᱲᱟ ᱧᱚᱜ ᱠᱮᱜᱼᱟ ᱛᱟᱵᱚ᱾ ᱱᱚᱜᱼᱚᱭ ᱧᱮᱞ ᱯᱮ, ᱵᱟᱫ ᱵᱟᱹᱠᱤ ᱠᱚᱫᱚ ᱱᱟᱦᱟᱜ ᱜᱟᱯᱟ ᱢᱮᱭᱟᱝ ᱠᱟᱹᱢᱤ ᱦᱩᱭᱩᱜᱼᱟ᱾ ᱟᱨ ᱛᱮᱦᱮᱧ ᱱᱟᱦᱟᱜ ᱡᱟᱦᱟᱸ ᱛᱤᱱᱟᱹᱜ ᱱᱟᱦᱟᱜ ᱠᱷᱩᱱᱴᱤ ᱠᱚ ᱡᱟᱸᱜᱮ ᱠᱚ ᱱᱟᱦᱟᱜ ᱤᱧ ᱵᱤᱫ ᱠᱮᱜᱼᱟ, ᱟᱨ ᱚᱱᱟ ᱠᱚ ᱧᱮᱞ ᱠᱟᱛᱮ ᱚᱠᱟ ᱞᱮᱠᱟ ᱱᱟᱦᱟᱜ ᱵᱩᱡᱷᱟᱹᱣ ᱠᱮᱜᱼᱟ᱾ ᱪᱟᱸᱫᱚ ᱦᱚᱸ ᱵᱮᱲᱟ ᱠᱚᱦᱚᱸᱭ ᱦᱟᱹᱥᱩᱨ ᱪᱟᱵᱟᱭᱮᱱᱟ, ᱮᱱᱠᱷᱟᱱ ᱟᱫᱚᱧ ᱢᱮᱱᱮᱫᱼᱟ ᱛᱮᱦᱮᱧ ᱫᱚ ᱱᱤᱱᱟᱹᱜ ᱜᱤᱧ ᱠᱟᱹᱢᱤᱭᱟ, ᱟᱨ ᱵᱟᱫ ᱵᱟᱹᱠᱤ ᱫᱚ ᱱᱟᱦᱟᱜ ᱜᱟᱯᱟᱧ ᱠᱟᱹᱢᱤᱭᱟ᱾ ᱟᱨ ᱧᱮᱞᱟᱵᱚᱱ ᱱᱚᱣᱟ ᱠᱚ ᱵᱷᱤᱰᱤᱭᱳ ᱱᱟᱦᱟᱜ ᱪᱮᱫ ᱞᱮᱠᱟ ᱧᱮᱞ ᱠᱟᱛᱮ ᱱᱟᱦᱟᱜ ᱵᱚ ᱵᱟᱲᱟᱭ ᱠᱮᱜᱼᱟ ᱟᱨ ᱠᱩᱥᱤ ᱵᱚ ᱵᱩᱡᱷᱟᱹᱣᱟ᱾ ᱟᱨ ᱡᱩᱫᱤ ᱠᱩᱥᱤ ᱱᱟᱦᱟᱜ ᱵᱚ ᱵᱩᱡᱷᱟᱹᱣᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱟᱨ ᱪᱮᱱᱮᱞ ᱨᱮ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ ᱡᱚᱦᱟᱨ᱾